ᱦᱮᱞᱳ ᱯᱷᱨᱮᱱᱰ, ᱤᱧ ᱚᱥᱚᱠ, ᱟᱯᱮ ᱥᱟᱹᱜᱩᱱ ᱫᱟᱨᱟᱢ ᱥᱟᱱᱛᱟᱲᱤ ᱠᱨᱤᱭᱮᱴᱤᱵᱷᱤᱴᱤ ᱪᱮᱱᱮᱞ ᱛᱮ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱥᱮᱴᱮᱨ ᱠᱟᱜ ᱟᱹᱧ, ᱱᱚᱣᱟ ᱦᱩᱭᱩᱜ ᱠᱟᱱᱟ ᱢᱤᱫᱴᱤᱡ ᱮᱯ᱾ ᱚᱱᱟ ᱮᱯ ᱤᱫᱤ ᱠᱟᱛᱮ ᱜᱮ ᱛᱮᱦᱮᱧ ᱟᱯᱮ ᱴᱷᱮᱱ ᱱᱚᱣᱟ ᱵᱷᱤᱰᱤᱭᱳ ᱫᱚᱧ ᱟᱹᱜᱩ ᱟᱠᱟᱫᱼᱟ᱾ ᱛᱚ ᱱᱚᱣᱟ ᱮᱯ ᱦᱩᱭᱩᱜ ᱠᱟᱱᱟ ᱟᱵᱚ ᱥᱟᱱᱛᱟᱲ ᱦᱚᱲ ᱠᱚ ᱞᱟᱹᱜᱤᱫ ᱱᱚᱣᱟ ᱫᱚ ᱵᱮᱱᱟᱣ ᱟᱠᱟᱱᱟ, ᱡᱟᱦᱟᱸ ᱟᱯᱮ ᱩᱲᱤᱭᱟᱹ ᱟᱨ ᱤᱝᱞᱤᱥ, ᱦᱤᱱᱫᱤ ᱠᱚᱛᱮ ᱡᱟᱦᱟᱸ ᱡᱚ ᱟᱯᱮ ᱯᱮ ᱧᱟᱢᱮᱫ ᱛᱟᱦᱮᱸᱫ, ᱡᱚ ᱠᱚᱲᱟ ᱠᱩᱲᱤ ᱰᱮᱴᱤᱝ, ᱮᱸᱰᱮ ᱠᱷᱚᱱ ᱛᱮ ᱠᱚᱲᱟ ᱠᱩᱲᱤ ᱪᱟᱴ, ᱮᱸᱰᱮ ᱠᱷᱚᱱ ᱛᱮ ᱠᱚᱲᱟ ᱠᱩᱲᱤ ᱵᱟᱯᱞᱟ, ᱚᱱᱟ ᱤᱫᱤ ᱠᱟᱛᱮ ᱟᱯᱮ ᱟᱹᱰᱤᱜᱟᱱ ᱯᱞᱮ ᱥᱴᱳᱨ ᱨᱮ ᱯᱮ ᱧᱟᱢᱮᱫ ᱛᱟᱦᱮᱸᱫ᱾ ᱛᱚ ᱚᱱᱟ ᱯᱞᱮ ᱥᱴᱳᱨ ᱨᱮᱜᱮ ᱟᱯᱮ ᱯᱮ ᱧᱟᱢᱟ ᱟᱵᱚ ᱥᱟᱱᱛᱟᱲ ᱠᱚ ᱞᱟᱹᱜᱤᱫ ᱡᱩᱨᱤ᱾ ᱮᱯ ᱧᱩᱛᱩᱢ ᱦᱩᱭᱩᱜ ᱠᱟᱱᱟ ᱡᱩᱨᱤ᱾ ᱱᱚᱣᱟ ᱦᱩᱭᱩᱜ ᱠᱟᱱᱟ ᱟᱯᱮ ᱰᱮᱴᱤᱝ ᱫᱟᱲᱮᱭᱟᱜᱼᱟ ᱯᱮ, ᱮᱸᱰᱮ ᱠᱷᱚᱱ ᱛᱮ ᱪᱟᱴ ᱫᱟᱲᱮᱭᱟᱜᱼᱟ ᱯᱮ, ᱮᱸᱰᱮ ᱠᱷᱚᱱ ᱛᱮ ᱟᱯᱮ ᱵᱟᱯᱞᱟ ᱦᱚᱸᱯᱮ ᱵᱟᱯᱞᱟ ᱠᱮᱭᱟ, ᱫᱚ ᱟᱯᱮ ᱡᱩᱫᱤ ᱠᱚᱲᱟ ᱠᱩᱲᱤ ᱯᱮ ᱠᱩᱥᱤᱭᱮᱱ ᱠᱷᱟᱱ᱾ ᱛᱚ ᱱᱚᱣᱟ ᱮᱯ ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ, ᱛᱚᱵᱮ ᱱᱟᱝ ᱟᱯᱮ ᱴᱷᱮᱱ ᱵᱟᱲᱟᱭ ᱫᱟᱲᱮᱭᱟᱜᱼᱟ ᱯᱮ ᱵᱮᱥ ᱥᱟᱺᱦᱤᱡ ᱡᱮ ᱱᱚᱣᱟ ᱮᱯ ᱪᱮᱫ ᱠᱷᱟᱹᱛᱤᱨ ᱠᱚ ᱵᱮᱱᱟᱣ ᱟᱠᱟᱫ ᱢᱮᱱᱛᱮ᱾ ᱛᱚ ᱫᱮᱞᱟ ᱵᱚ ᱢᱟᱲᱟᱝ ᱥᱮᱫ ᱧᱮᱞ ᱢᱟᱲᱟᱝ ᱨᱮ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱵᱮᱞ ᱟᱭᱠᱚᱱ ᱦᱤᱡᱩᱜᱼᱟ, ᱚᱱᱟ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ, ᱡᱟᱦᱟᱸ ᱛᱤᱱ ᱨᱮᱜᱮ ᱤᱧ ᱵᱷᱤᱰᱤᱭᱳ ᱠᱚᱧ ᱟᱯᱞᱳᱰᱟ ᱟᱯᱮ ᱴᱷᱮᱱ ᱯᱩᱭᱞᱩ ᱛᱮ ᱥᱮᱴᱮᱨᱚᱜᱼᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱯᱷᱨᱮᱱᱰ, ᱟᱯᱮ ᱯᱞᱮ ᱥᱴᱳᱨ ᱨᱮ ᱥᱮᱱᱚᱜ ᱯᱮ, ᱯᱞᱮ ᱥᱴᱳᱨ ᱨᱮ ᱟᱯᱮ ᱥᱟᱨᱪ ᱯᱮ ᱡᱩᱨᱤ᱾ ᱛᱚ ᱡᱩᱨᱤ ᱟᱯᱮ ᱥᱟᱨᱪ ᱠᱮᱫ ᱛᱟᱭᱚᱢ, ᱟᱯᱮ ᱡᱩᱨᱤ ᱯᱮ ᱥᱟᱨᱪ ᱠᱮᱫ ᱠᱷᱟᱱ ᱧᱮᱞ ᱢᱮ ᱪᱮᱛᱟᱱ ᱨᱮ ᱦᱮᱡ ᱟᱠᱟᱱᱟ ᱡᱩᱨᱤ, ᱡᱟᱦᱟᱸ ᱠᱤ ᱥᱟᱱᱛᱟᱲᱤ ᱰᱮᱴᱤᱝ ᱥᱩᱭᱤᱯ ᱢᱮᱪ ᱪᱟᱴ, ᱟᱯᱮ ᱱᱚᱰᱮ ᱧᱟᱢ ᱫᱟᱲᱮᱭᱟᱜ ᱠᱟᱱᱟ ᱯᱮ᱾ ᱛᱚ ᱱᱚᱰᱮ ᱟᱯᱮ ᱥᱟᱱᱛᱟᱲ ᱠᱩᱲᱤ ᱠᱚᱲᱟ ᱥᱟᱞᱟᱜ ᱰᱮᱴᱤᱝ ᱠᱮᱭᱟ ᱯᱮ, ᱪᱟᱴ ᱠᱮᱭᱟ ᱯᱮ, ᱟᱨ ᱟᱯᱮ ᱯᱮ ᱵᱟᱯᱞᱟ ᱦᱚᱸᱯᱮ ᱵᱟᱯᱞᱟ ᱠᱮᱭᱟ᱾ ᱛᱚ ᱱᱚᱣᱟ ᱜᱮ ᱟᱯᱮ ᱴᱷᱮᱱ ᱟᱹᱜᱩ ᱥᱮᱴᱮᱨ ᱠᱟᱜ ᱟᱹᱧ᱾ ᱛᱚ ᱡᱩᱨᱤ ᱥᱟᱱᱛᱟᱲᱤ ᱰᱮᱴᱤᱝ ᱮᱯ ᱤᱫᱤ ᱠᱟᱛᱮ, ᱛᱚ ᱚᱱᱟ ᱯᱮ ᱠᱞᱤᱠ ᱠᱮᱜᱼᱟ᱾ ᱮᱸᱰᱮ ᱠᱷᱚᱱ ᱛᱮ ᱱᱚᱣᱟ ᱪᱮᱫ ᱯᱮ ᱪᱤᱠᱟᱹᱭᱟ, ᱤᱱᱥᱴᱚᱞ ᱨᱮᱯᱮ ᱠᱞᱤᱠᱟ᱾ ᱤᱱᱥᱴᱚᱞ ᱨᱮ ᱠᱞᱤᱠ ᱠᱮᱫ ᱛᱟᱭᱚᱢ, ᱤᱱᱥᱴᱚᱞ ᱮᱱ ᱛᱟᱭᱚᱢ ᱟᱯᱮ ᱪᱮᱫ ᱯᱮ ᱪᱤᱠᱟᱹᱭᱟ, ᱫᱮᱞᱟ ᱵᱚᱱ ᱧᱮᱞ ᱯᱮ ᱢᱟᱲᱟᱝ ᱥᱮᱫ ᱵᱷᱤᱰᱤᱭᱳ᱾ ᱛᱚ ᱤᱱᱟᱹ ᱛᱟᱭᱚᱢ ᱟᱯᱮ ᱪᱮᱫ ᱯᱮ ᱪᱤᱠᱟᱹᱭᱟ, ᱳᱯᱚᱱ ᱚᱞ ᱠᱚᱜᱼᱟ, ᱚᱱᱟ ᱳᱯᱚᱱ ᱨᱮᱯᱮ ᱠᱞᱤᱠᱟ᱾ ᱛᱚ ᱧᱮᱞ ᱢᱟ ᱱᱚᱣᱟ ᱡᱩᱨᱤ ᱠᱟᱱᱟ᱾ ᱛᱚ ᱱᱚᱰᱮ ᱧᱮᱞ ᱢᱟ ᱞᱚᱜᱤᱱ ᱣᱤᱛᱷ ᱯᱷᱮᱥᱵᱩᱠ ᱟᱨ ᱞᱚᱜᱤᱱ ᱣᱤᱛᱷ ᱯᱷᱳᱱ ᱱᱚᱢᱵᱚᱨ᱾ ᱛᱚ ᱟᱯᱮ ᱯᱷᱮᱥᱵᱩᱠ ᱛᱮᱦᱚᱸ ᱯᱮ ᱞᱚᱜᱤᱱ ᱠᱮᱭᱟ ᱟᱨ ᱯᱷᱳᱱ ᱱᱚᱢᱵᱚᱨ ᱛᱮᱦᱚᱸ ᱯᱮ ᱞᱚᱜᱤᱱ ᱠᱮᱭᱟ᱾ ᱛᱚ ᱯᱷᱨᱮᱱᱰ, ᱤᱧ ᱯᱷᱳᱱ ᱱᱚᱢᱵᱚᱨ ᱤᱧ ᱮᱢᱮᱜᱼᱟ, ᱯᱷᱳᱱ ᱱᱚᱢᱵᱚᱨ ᱛᱮ ᱤᱧᱤᱧ ᱞᱚᱜᱤᱱᱚᱜᱼᱟ᱾ ᱚᱸᱰᱮ ᱠᱷᱚᱱ ᱛᱮ ᱥᱮᱱᱰ OTP ᱦᱤᱡᱩᱜᱼᱟ, ᱡᱮ OTP send ᱠᱟᱜᱼᱟ ᱠᱚ, ᱚᱱᱟ ᱵᱷᱮᱨᱤᱯᱷᱟᱭᱟ, ᱵᱷᱮᱨᱤᱯᱷᱟᱭ ᱮᱱ ᱠᱷᱟᱱ ᱥᱟᱠᱥᱮᱥᱯᱷᱩᱞ ᱮ ᱫᱮᱠᱷᱟᱣᱟ᱾ ᱚᱸᱰᱮ ᱠᱷᱚᱱ ᱛᱮ ᱜᱚᱴ ᱤᱴ ᱚᱞ ᱠᱚᱜᱼᱟ, ᱚᱱᱟᱨᱮ ᱟᱯᱮ ᱯᱮ ᱠᱞᱤᱠᱟ᱾ ᱛᱚ ᱱᱚᱰᱮ ᱟᱯᱮ ᱯᱨᱚᱯᱷᱟᱭᱤᱞ ᱱᱮᱢ, ᱡᱮ ᱯᱷᱟᱥᱴ ᱱᱮᱢ ᱱᱚᱰᱮ ᱯᱮ ᱮᱢᱟ᱾ ᱛᱚ ᱮᱱᱴᱟᱨ your first ᱱᱮᱢ, ᱛᱚ ᱤᱧ ᱧᱩᱛᱩᱢᱤᱧ ᱮᱢᱮᱜᱼᱟ᱾ ᱚᱸᱰᱮ ᱠᱷᱚᱱ ᱛᱮ ᱠᱚᱱᱴᱤᱱᱤᱭᱩ ᱨᱮ ᱠᱞᱤᱠ ᱯᱮ᱾ ᱚᱸᱰᱮ ᱠᱷᱚᱱ ᱛᱮ ᱱᱚᱰᱮ ᱰᱮᱴ ᱚᱯᱷ ᱵᱟᱨᱛᱷ, ᱟᱯᱮ ᱚᱠᱟ ᱰᱮᱴ ᱚᱯᱷ ᱵᱟᱨᱛᱷ ᱨᱮᱯᱮ ᱡᱟᱱᱟᱢ ᱟᱠᱟᱱᱟ, ᱚᱱᱟ ᱱᱚᱰᱮ ᱯᱮ ᱮᱢᱟ᱾ ᱚᱸᱰᱮ ᱠᱷᱚᱱ ᱛᱮ ᱠᱚᱱᱴᱤᱱᱤᱭᱩ ᱨᱮᱯᱮ ᱠᱞᱤᱠᱟ᱾ ᱚᱸᱰᱮ ᱠᱷᱚᱱ ᱛᱮ ᱢᱮᱱ, ᱣᱩᱢᱮᱱ, ᱚᱫᱚᱨ, ᱟᱯᱮ ᱪᱤᱞᱤ ᱠᱟᱱᱟ ᱯᱮ, ᱢᱮᱱ᱾ ᱚᱸᱰᱮ ᱠᱷᱚᱱ ᱛᱮ ᱞᱟᱛᱟᱨ ᱨᱮ show my gender on my profile, ᱚᱸᱰᱮ ᱟᱯᱮ ᱡᱩᱫᱤ ᱯᱨᱚᱯᱷᱟᱭᱤᱞ ᱨᱮ ᱡᱮᱱᱰᱟᱨ ᱟᱯᱮᱭᱟᱜ ᱥᱳ ᱡᱩᱫᱤ ᱟᱯᱮ ᱯᱮ ᱠᱷᱚᱡᱚᱜ ᱠᱟᱱᱟ, ᱮᱱᱠᱷᱟᱱ ᱫᱚ ᱥᱳ ᱢᱟᱭ ᱡᱮᱱᱰᱟᱨ ᱞᱟᱛᱟᱨ ᱨᱮ ᱢᱮᱱᱟᱜᱼᱟ, ᱚᱸᱰᱮ ᱟᱯᱮ ᱯᱮ ᱴᱤᱠᱟ, ᱚᱸᱰᱮ ᱠᱷᱚᱱ ᱛᱮ ᱠᱚᱱᱴᱤᱱᱤᱭᱩ ᱨᱮᱯᱮ ᱠᱞᱤᱠᱟ᱾ ᱛᱚ ᱚᱸᱰᱮ ᱠᱷᱚᱱ ᱛᱮ ᱱᱚᱰᱮ ᱟᱯᱮ ᱢᱮᱨᱮᱰ, ᱢᱟᱨᱰᱤ, ᱦᱮᱢᱵᱨᱚᱢ, ᱥᱚᱨᱮᱱ, ᱠᱤᱥᱠᱩ, ᱢᱟᱹᱡᱷᱤ, ᱢᱩᱨᱢᱩ, ᱦᱟᱸᱥᱫᱟ, ᱴᱩᱰᱩ, ᱵᱮᱥᱨᱟ, ᱵᱟᱥᱠᱮ, ᱯᱟᱹᱣᱨᱤᱭᱟᱹ, ᱰᱚᱝᱠᱮᱨ, ᱜᱟᱰᱣᱟᱨ, ᱪᱚᱬᱮ, ᱵᱮᱰᱮᱭᱟ, ᱪᱚᱯᱯᱮᱭᱟᱨ, ᱰᱚᱝᱠᱟᱹ᱾ ᱛᱚ ᱟᱯᱮ ᱪᱤᱞᱤ ᱠᱟᱱᱟ ᱯᱮ, ᱱᱚᱰᱮ ᱟᱯᱮ ᱥᱤᱞᱮᱠᱴ ᱯᱮ, ᱢᱟᱨᱰᱤ ᱠᱟᱱᱟ ᱪᱮ ᱯᱮ, ᱦᱮᱢᱵᱨᱚᱢ ᱠᱟᱱᱟ ᱪᱮ ᱯᱮ, ᱥᱚᱨᱮᱱ ᱠᱟᱱᱟ ᱪᱮ ᱯᱮ, ᱠᱤᱥᱠᱩ ᱠᱟᱱᱟ ᱯᱮ, ᱢᱟᱹᱡᱷᱤ ᱠᱟᱱᱟ ᱯᱮ, ᱢᱩᱨᱢᱩ ᱠᱟᱱᱟ ᱯᱮ, ᱦᱟᱸᱥᱫᱟᱜ ᱠᱟᱱᱟ ᱯᱮ, ᱴᱩᱰᱩ ᱠᱟᱱᱟ ᱯᱮ, ᱵᱮᱥᱨᱟ ᱠᱟᱱᱟ ᱯᱮ, ᱵᱟᱥᱠᱮ ᱠᱟᱱᱟ ᱯᱮ, ᱚᱱᱟ ᱟᱯᱮ ᱱᱚᱰᱮ ᱥᱤᱞᱮᱠᱴ ᱦᱩᱭ ᱟᱯᱮᱭᱟ᱾ ᱛᱚ ᱤᱧ ᱫᱚ ᱥᱚᱨᱮᱱ ᱠᱟᱹᱱᱟᱹᱧ, ᱥᱚᱨᱮᱱ ᱨᱤᱧ ᱠᱞᱤᱠ ᱠᱮᱜᱼᱟ᱾ ᱮᱸᱰᱮ ᱠᱷᱚᱱ ᱛᱮ ᱞᱟᱛᱟᱨ ᱨᱮ show my family name on my profile, ᱡᱩᱫᱤ ᱟᱯᱮ ᱯᱷᱮᱢᱤᱞᱤ ᱧᱩᱛᱩᱢ ᱠᱚ ᱡᱩᱫᱤ ᱟᱯᱮ ᱱᱚᱰᱮ ᱯᱨᱚᱯᱷᱟᱭᱤᱞ ᱨᱮ ᱥᱳ ᱥᱟᱱᱟᱭᱮᱫ ᱯᱮᱭᱟ, ᱮᱱᱠᱷᱟᱱ ᱞᱟᱛᱟᱨ ᱨᱮ ᱟᱯᱮ ᱯᱮ ᱴᱤᱠᱟ, ᱮᱸᱰᱮ ᱠᱷᱚᱱ ᱛᱮ ᱠᱚᱱᱴᱤᱱᱤᱭᱩ ᱨᱮᱯᱮ ᱠᱞᱤᱠᱟ᱾ ᱮᱸᱰᱮ ᱠᱷᱚᱱ ᱛᱮ ᱥᱳ ᱢᱤ, ᱟᱢ ᱢᱮᱱ, ᱣᱩᱢᱮᱱ, ᱮᱵᱷᱨᱤ ᱣᱟᱱ, ᱛᱚ ᱢᱮᱱ ᱜᱮ ᱥᱤᱞᱮᱠᱴ ᱢᱮ, ᱮᱸᱰᱮ ᱠᱷᱚᱱ ᱛᱮ ᱟᱨ ᱜᱮ ᱠᱚᱱᱴᱤᱱᱤᱭᱩ ᱨᱮ ᱠᱞᱤᱠ ᱢᱮ᱾ ᱛᱚ enter your university college name, ᱵᱟ ᱠᱚᱞᱮᱡᱽ ᱧᱩᱛᱩᱢ ᱱᱚᱰᱮ ᱟᱯᱮ ᱯᱮ ᱮᱢᱟ᱾ ᱮᱸᱰᱮ ᱠᱷᱚᱱ ᱛᱮ ᱱᱚᱰᱮ ᱠᱚᱱᱴᱤᱱᱤᱭᱩ ᱨᱮ ᱠᱞᱤᱠ ᱯᱮ᱾ ᱛᱚ ᱧᱮᱞ ᱢᱮ ᱱᱚᱰᱮ ᱤᱭᱩᱱᱤᱵᱷᱟᱨᱥᱤᱴᱤ ᱠᱚᱞᱮᱡᱽ ᱧᱩᱛᱩᱢᱮ ᱢᱮᱱ ᱟᱠᱟᱫᱼᱟ, ᱡᱮ ᱟᱯᱮ ᱛᱤᱱᱟᱹᱜ ᱫᱷᱟᱹᱵᱤᱡ ᱯᱮ ᱚᱞ ᱟᱠᱟᱫᱼᱟ, ᱚᱠᱟ ᱥᱠᱩᱞ ᱨᱮᱯᱮ ᱚᱞ ᱟᱠᱟᱫᱼᱟ, ᱚᱱᱟ ᱟᱯᱮ ᱯᱮ ᱮᱢ ᱠᱮᱫ ᱠᱷᱟᱱ ᱜᱮ ᱦᱩᱭᱱᱟ᱾ ᱮᱸᱰᱮ ᱠᱷᱚᱱ ᱛᱮ ᱠᱚᱱᱴᱤᱱᱤᱭᱩ ᱨᱮ ᱠᱞᱤᱠ ᱯᱮ᱾ ᱮᱱᱮᱵᱚᱞ ᱴᱩ ᱞᱳᱠᱮᱥᱚᱱ, ᱟᱯᱮ ᱟᱞᱚ ᱯᱮ ᱚᱱᱟ ᱞᱳᱠᱮᱥᱚᱱ ᱟᱯᱮ ᱛᱚ ᱦᱩᱭᱱᱟ᱾ ᱤᱱᱟᱹ ᱛᱟᱭᱚᱢ ᱟᱯᱮ ᱪᱮᱫ ᱯᱮ ᱪᱤᱠᱟᱹᱭᱟ? ᱯᱨᱚᱯᱷᱟᱭᱤᱞ ᱨᱮᱯᱮ ᱥᱮᱱᱚᱜᱼᱟ᱾ ᱯᱨᱚᱯᱷᱟᱭᱤᱞ ᱨᱮ ᱱᱚᱰᱮ ᱟᱯᱮ ᱯᱷᱳᱴᱳ ᱦᱚᱸᱯᱮ ᱮᱢ ᱠᱮᱭᱟ᱾ ᱛᱚ ᱮᱸᱰᱮ ᱠᱷᱚᱱ ᱛᱮ ᱱᱚᱰᱮ ᱛᱚ ᱧᱮᱞ ᱢᱮ, ᱯᱷᱳᱴᱳ ᱛᱟᱦᱮᱱᱟ, ᱤᱧᱟᱹᱜ ᱧᱩᱛᱩᱢ ᱛᱟᱦᱮᱱᱟ, ᱤᱧᱟᱹᱜ ᱮᱡᱽ ᱛᱤᱱᱟᱹᱜ ᱛᱟᱦᱮᱱᱟ, ᱤᱧᱟᱹᱜ ᱮᱡᱽ ᱦᱩᱭᱩᱜ ᱠᱟᱱᱟ 33 ᱱᱤᱛᱚᱝ ᱫᱷᱟᱹᱵᱤᱡ ᱛᱮ, ᱡᱟᱦᱟᱸ ᱡᱮ ᱤᱧ ᱚᱞᱚᱜ ᱠᱟᱱ ᱛᱟᱦᱮᱱᱤᱧ ᱚᱱᱟ ᱦᱟᱭ ᱥᱠᱩᱞ ᱧᱩᱛᱩᱢ ᱱᱚᱰᱮᱧ ᱮᱢ ᱠᱮᱜᱼᱟ, ᱵᱟ ᱟᱯᱮ ᱤᱭᱩᱱᱤᱵᱷᱟᱨᱥᱤᱴᱤ ᱵᱟ ᱠᱚᱞᱮᱡᱽ ᱧᱩᱛᱩᱢ ᱟᱯᱮ ᱱᱚᱰᱮ ᱛᱟᱯᱮ ᱦᱤᱡᱩᱜᱼᱟ᱾ ᱮᱸᱰᱮ ᱠᱷᱚᱱ ᱛᱮ ᱛᱟᱦᱮᱱᱟ ᱥᱮᱴᱤᱝ, ᱥᱮᱴᱤᱝ ᱨᱮ ᱟᱯᱮ ᱯᱮ ᱠᱞᱤᱠ ᱠᱮᱫ ᱠᱷᱟᱱ ᱫᱚ ᱱᱚᱰᱮ ᱟᱯᱮ ᱯᱷᱳᱱ ᱱᱚᱢᱵᱚᱨ ᱯᱮ ᱮᱢ ᱟᱠᱟᱜᱼᱟ, ᱰᱤᱥᱠᱚᱵᱷᱟᱨᱤ ᱥᱮᱴᱤᱝ ᱢᱮᱱᱟᱜᱼᱟ, ᱠᱚᱨᱮᱠᱴ ᱞᱳᱠᱮᱥᱚᱱ ᱮᱢᱟ ᱯᱮ᱾ ᱮᱸᱰᱮ ᱠᱷᱚᱱ ᱛᱮ ᱥᱳ ᱢᱤ ᱢᱮᱱ, ᱱᱚᱰᱮ ᱢᱮᱱ ᱦᱮᱡ ᱟᱠᱟᱱᱟ, ᱢᱮᱠᱥᱤᱢᱟᱢ ᱰᱤᱥᱴᱟᱱᱥ, ᱟᱯᱮ ᱛᱤᱱᱟᱹᱜ ᱰᱤᱥᱴᱟᱱᱥ ᱥᱟᱞᱟᱜ ᱟᱯᱮ ᱪᱟᱴ ᱵᱟ ᱢᱤᱴᱤᱝ ᱫᱚᱨᱠᱟᱨ, ᱚᱸᱰᱮ ᱟᱯᱮ ᱥᱤᱞᱮᱠᱴ ᱟᱯᱮ᱾ ᱮᱸᱰᱮ ᱠᱷᱚᱱ ᱛᱮ ᱮᱡᱽ ᱟᱯᱮ ᱛᱤᱱᱟᱹᱜ ᱠᱷᱚᱱᱟᱜ ᱛᱤᱱᱟᱹᱜ ᱫᱷᱟᱹᱵᱤᱡ ᱫᱚᱨᱠᱟᱨ, ᱚᱱᱟ ᱚᱸᱰᱮ ᱟᱯᱮ ᱞᱟᱛᱟᱨ ᱨᱮᱯᱮ ᱥᱤᱞᱮᱠᱴᱟ᱾ ᱮᱸᱰᱮ ᱠᱷᱚᱱ ᱛᱮ ᱱᱳᱴᱤᱯᱷᱤᱠᱮᱥᱚᱱ, ᱮᱯ ᱥᱮᱴᱤᱝ ᱱᱳᱴᱤᱯᱷᱤᱠᱮᱥᱚᱱ, ᱚᱸᱰᱮ ᱟᱯᱮ ᱯᱮ ᱥᱤᱞᱮᱠᱴᱟ᱾ ᱛᱚ ᱮᱸᱰᱮ ᱠᱷᱚᱱ ᱛᱮ ᱮᱰᱤᱴ ᱤᱱᱯᱷᱚᱨᱢᱮᱥᱚᱱ ᱮᱢ ᱟᱠᱟᱫᱼᱟᱭ᱾ ᱛᱚ ᱱᱚᱰᱮ ᱟᱨᱜᱮ ᱟᱯᱮ ᱯᱷᱳᱴᱳ ᱠᱚᱯᱮ ᱮᱰ ᱠᱮᱭᱟ᱾ ᱟᱵᱟᱣᱩᱴ ᱚᱥᱳᱠ, ᱱᱚᱰᱮ ᱟᱯᱮ ᱟᱵᱟᱣᱩᱴ ᱨᱮᱯᱮ ᱚᱞ ᱠᱮᱭᱟ ᱟᱯᱮᱭᱟᱜ ᱤᱫᱤ ᱠᱟᱛᱮ᱾ ᱡᱚᱵ ᱴᱟᱭᱴᱮᱞ, ᱱᱚᱰᱮ ᱟᱯᱮ ᱯᱮ ᱡᱚᱵ ᱠᱷᱟᱱ ᱡᱚᱵ ᱴᱟᱭᱴᱮᱞ ᱱᱚᱰᱮ ᱯᱮ ᱮᱢᱟ᱾ ᱡᱩᱫᱤ ᱠᱳᱢᱯᱟᱱᱤ ᱨᱮᱯᱮ ᱠᱟᱹᱢᱤ ᱠᱟᱱᱟ, ᱱᱚᱰᱮ ᱠᱳᱢᱯᱟᱱᱤ ᱧᱩᱛᱩᱢ ᱯᱮ ᱮᱢ ᱠᱮᱭᱟ᱾ ᱮᱸᱰᱮ ᱠᱷᱚᱱ ᱛᱮ ᱞᱤᱵᱷᱤᱝ ᱤᱱ, ᱚᱱᱮ ᱟᱯᱮ ᱯᱮ ᱮᱢ ᱠᱮᱭᱟ ᱟᱯᱮᱭᱟᱜ ᱥᱤᱴᱤ᱾ ᱮᱸᱰᱮ ᱠᱷᱚᱱ ᱛᱮ ᱠᱚᱱᱴᱨᱳᱞ your profile, ᱛᱚ don't show my age, ᱟᱯᱮ ᱡᱩᱫᱤ ᱮᱡᱽ ᱵᱟᱭ ᱥᱳ ᱥᱟᱱᱟᱭᱮᱫ ᱯᱮᱭᱟ ᱯᱨᱚᱯᱷᱟᱭᱤᱞ ᱨᱮ, ᱮᱱᱠᱷᱟᱱ ᱫᱚ ᱱᱚᱰᱮ ᱟᱯᱮ ᱯᱮ ᱱᱚᱣᱟ ᱯᱮ ᱴᱤᱠ ᱟᱠᱟᱫ ᱠᱷᱟᱱ ᱜᱮ ᱵᱟᱭ ᱥᱳᱭᱟ᱾ ᱮᱸᱰᱮ ᱠᱷᱚᱱ ᱛᱮ ᱱᱚᱰᱮ ᱦᱩᱭᱱᱟ ᱱᱤᱭᱩ ᱢᱮᱪᱮᱥ, ᱨᱤᱥᱮᱱᱴ ᱢᱮᱥᱮᱡᱽ᱾ ᱛᱚ ᱱᱚᱰᱮ ᱡᱟᱦᱟᱸ ᱡᱚ ᱟᱯᱮ ᱯᱮ ᱢᱮᱥᱮᱡᱽ ᱠᱮᱭᱟ, ᱡᱟᱦᱟᱸ ᱥᱟᱞᱟᱜ ᱟᱯᱮ ᱯᱮ ᱪᱮᱴᱤᱝ ᱠᱮᱭᱟ, ᱱᱚᱰᱮ ᱚᱱᱟ ᱢᱮᱥᱮᱡᱽ ᱮ ᱥᱳᱭᱟ᱾ ᱛᱚ ᱱᱚᱰᱮ ᱱᱳᱴᱤᱯᱷᱤᱠᱮᱥᱚᱱ ᱦᱤᱡᱩᱜᱼᱟ, ᱡᱟᱦᱟᱸ ᱡᱚ ᱟᱡ ᱮ ᱢᱮᱥᱮᱡᱽ ᱟᱫ ᱯᱮᱭᱟ, ᱚᱱᱟ ᱱᱳᱴᱤᱯᱷᱤᱠᱮᱥᱚᱱ ᱦᱤᱡᱩᱜᱼᱟ᱾ ᱛᱚ ᱤᱱᱟᱹ ᱛᱟᱭᱚᱢ ᱱᱚᱰᱮ ᱦᱩᱭᱩᱜ ᱠᱟᱱᱟ ᱡᱟᱦᱟᱸ ᱥᱟᱞᱟᱜ ᱟᱯᱮ ᱢᱤᱴᱤᱝ ᱟᱯᱮ, ᱛᱚ ᱩᱱᱤᱭᱟᱜ ᱱᱚᱰᱮ ᱯᱨᱚᱯᱷᱟᱭᱤᱞ ᱦᱤᱡᱩᱜᱼᱟ᱾ ᱟᱯᱮ ᱪᱮᱫ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱮ᱾ ᱮᱸᱰᱮᱠᱷᱚᱱ ᱛᱮ ᱱᱚᱣᱟ ᱡᱩᱨᱤ ᱮᱯ ᱟᱯᱮ ᱤᱭᱩᱡᱽ ᱟᱯᱮ, ᱛᱚ ᱟᱯᱮ ᱯᱞᱮ ᱥᱴᱳᱨ ᱨᱮᱯᱮ ᱧᱟᱢᱟ, ᱟᱨ ᱵᱟᱝᱠᱷᱟᱱ ᱰᱤᱥᱠᱨᱤᱯᱥᱚᱱ ᱨᱮ ᱤᱧ ᱞᱤᱝᱠ ᱤᱧ ᱮᱢ ᱠᱟᱜᱼᱟ, ᱚᱸᱰᱮ ᱠᱷᱚᱱᱟᱜ ᱦᱚᱸ ᱟᱯᱮ ᱯᱮ ᱤᱱᱥᱴᱚᱞ ᱠᱮᱭᱟ᱾ ᱟᱨ ᱱᱚᱣᱟ ᱵᱷᱤᱰᱤᱭᱳ ᱟᱯᱮ ᱞᱟᱭᱤᱠ ᱯᱮ ᱟᱨ ᱥᱮᱭᱟᱨ ᱯᱮ, ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱯᱮ᱾ ᱢᱟ ᱛᱚᱵᱮ, ᱡᱚᱭ ᱦᱤᱱᱫ᱾